ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱡᱚᱦᱟᱨ᱾ ᱠᱷᱮᱨᱣᱟᱞ ᱥᱟᱶᱛᱟ ᱨᱮᱭᱟᱜ ᱱᱟᱜᱟᱢ ᱯᱩᱛᱷᱤ ᱨᱮ ᱛᱮᱦᱮᱧ ᱵᱚᱱ ᱧᱮᱞ ᱧᱟᱢᱟ ᱡᱤᱨᱳ ᱨᱮᱭᱟᱜ ᱨᱮᱦᱮᱫ ᱪᱮᱫ ᱞᱮᱠᱟ ᱠᱚ ᱯᱟᱸᱡᱟ ᱧᱟᱢ ᱠᱮᱫᱟ᱾ ᱛᱚ ᱫᱮᱞᱟ ᱵᱚᱱ ᱧᱮᱞ ᱞᱮᱜᱮ᱾ ᱯᱮᱡᱽ ᱱᱚᱢᱵᱚᱨ 289 ᱨᱮᱵᱚᱱ ᱧᱮᱞ ᱧᱟᱢ ᱫᱟᱲᱮᱭᱟᱜ ᱠᱟᱱᱟ᱾ ᱟᱫᱚ ᱫᱷᱟᱹᱨᱛᱤ ᱨᱮᱱ ᱦᱚᱲ ᱱᱚᱣᱟ ᱠᱩᱠᱞᱤ ᱫᱚᱠᱚ ᱫᱚᱦᱚᱭ ᱜᱮᱭᱟ ᱪᱮ ᱮᱞᱠᱷᱟ ᱨᱮᱭᱟᱜ ᱱᱩᱱ ᱢᱟᱨᱟᱝ ᱫᱷᱚᱱ ᱪᱮ ᱮᱱᱮᱢ ᱫᱚ ᱚᱠᱚᱭᱮ ᱪᱟᱞ ᱟᱠᱟᱫ ᱵᱚᱱᱟ? ᱡᱟᱦᱟᱸ ᱜᱮ ᱠᱟᱹᱢᱤ ᱞᱟᱜᱟᱣ ᱞᱟᱲᱟᱣ ᱠᱟᱛᱮ ᱜᱮ ᱥᱚᱡᱷᱮ ᱤᱫᱤᱜᱼᱟ, ᱢᱟᱨᱟᱝ ᱤᱫᱤᱜᱼᱟ᱾ ᱟᱫᱚ ᱡᱟᱦᱟᱸ ᱞᱮᱠᱟ ᱠᱟᱛᱮ ᱜᱮ ᱫᱷᱟᱹᱨᱛᱤ ᱨᱮᱱ ᱦᱚᱲ ᱯᱟᱹᱛᱭᱟᱹᱣ ᱥᱮᱴᱮᱨ ᱞᱮᱱᱟ ᱡᱮ ᱡᱤᱨᱳ ᱫᱚ ᱮᱞᱠᱷᱟ ᱥᱟᱥᱛᱚᱨ ᱨᱮᱫᱚ ᱟᱨᱚᱵ ᱠᱚᱣᱟᱜ ᱮᱱᱮᱢ ᱠᱟᱱᱟ᱾ ᱟᱨ ᱚᱱᱟ ᱯᱟᱹᱛᱭᱟᱹᱣ ᱜᱮ ᱟᱹᱰᱤ ᱫᱤᱱ ᱜᱮ ᱛᱟᱦᱮᱸ ᱠᱟᱱᱟ᱾ ᱫᱷᱟᱹᱨᱛᱤ ᱨᱮᱱ ᱦᱚᱲ ᱱᱚᱣᱟ ᱡᱤᱨᱳ ᱛᱮᱭᱟᱨ ᱨᱮᱭᱟᱜ ᱜᱷᱤ ᱞᱮᱠᱟᱛᱮ ᱟᱨᱚᱵ ᱨᱮᱱ ᱦᱚᱲ ᱚᱠᱟ ᱞᱮᱠᱟ ᱠᱚ ᱠᱟᱹᱢᱤ ᱠᱟᱱ ᱛᱟᱦᱮᱸ ᱠᱟᱱᱟ ᱪᱮ ᱠᱟᱹᱢᱤ ᱠᱟᱹᱢᱤ ᱛᱮ ᱱᱚᱣᱟ ᱡᱤᱨᱳ ᱨᱮᱠᱚ ᱥᱮᱴᱮᱨᱮᱱᱟ, ᱚᱱᱟ ᱛᱚᱞ ᱯᱚᱞ ᱠᱟᱛᱮ ᱧᱮᱞ ᱵᱩᱡᱷᱟᱹᱣ ᱨᱮᱭᱟᱜ ᱠᱚ ᱨᱤᱠᱟᱹ ᱠᱮᱫᱟ᱾ ᱟᱫᱚ ᱚᱱᱟ ᱟᱨᱚᱵ ᱫᱤᱥᱚᱢ ᱨᱮ ᱥᱮᱫᱟᱭ ᱠᱟᱹᱢᱤ ᱠᱟᱹᱥᱱᱤ ᱠᱚᱨᱮᱱᱟᱜ ᱯᱟᱸᱡᱟ ᱢᱟ ᱯᱟᱸᱡᱟ, ᱢᱤᱫ ᱨᱚᱠᱚᱢ ᱫᱚ ᱚᱱᱟ ᱫᱤᱥᱚᱢ ᱨᱮᱭᱟᱜ ᱥᱮᱫᱟᱭ ᱟᱹᱨᱤᱪᱟᱹᱞᱤ, ᱟᱪᱟᱨ ᱵᱤᱪᱟᱹᱨ, ᱫᱷᱚᱨᱚᱢ ᱠᱚᱨᱚᱢ ᱠᱚᱨᱮᱱᱟᱜ ᱠᱚ ᱩᱞᱟᱹᱴ ᱯᱟᱞᱟᱴ ᱠᱟᱛᱮ ᱦᱚᱸ ᱱᱚᱣᱟ ᱡᱤᱨᱳ ᱨᱮᱭᱟᱜ ᱨᱮᱦᱮᱫ ᱵᱟᱝ ᱜᱮᱠᱚ ᱯᱟᱸᱡᱟ ᱧᱟᱢ ᱞᱮᱫᱟ᱾ ᱟᱹᱰᱤ ᱜᱮᱠᱚ ᱦᱟᱸ ᱦᱩᱫᱟᱹᱥ ᱪᱟᱵᱟᱭᱮᱱᱟ᱾ ᱢᱩᱪᱟᱹᱫ ᱨᱮ ᱞᱟᱹᱭ ᱛᱮᱠᱚ ᱵᱚᱲᱦᱮᱭᱮᱱᱟ ᱯᱟᱞᱮ᱾ ᱟᱨᱚᱵ ᱠᱚᱫᱚ ᱱᱚᱣᱟ ᱚᱣᱟᱝ ᱨᱮᱭᱟᱜ ᱪᱤᱛᱟᱹᱨ ᱪᱮ ᱱᱚᱣᱟ ᱢᱟᱦᱟ ᱡᱤᱨᱳ ᱨᱮᱭᱟᱜ ᱪᱤᱛᱟᱹᱨ ᱪᱮ ᱠᱚᱱᱥᱮᱯᱴ ᱚᱯᱷ ᱡᱤᱨᱳ ᱫᱚ ᱟᱨᱚᱵ ᱠᱚᱣᱟᱜ ᱮᱱᱮᱢ ᱫᱚ ᱵᱟᱝ ᱠᱟᱱᱟ᱾ ᱮᱱᱠᱷᱟᱱ ᱡᱤᱨᱳ ᱫᱚ ᱚᱠᱚᱭᱮ ᱛᱮᱭᱟᱨ ᱞᱮᱫᱟ? ᱱᱚᱣᱟ ᱠᱩᱠᱞᱤ ᱫᱚ ᱛᱟᱦᱮᱸᱭᱮᱱ ᱜᱮᱭᱟ᱾ ᱟᱹᱰᱤ ᱥᱮᱫᱟᱭ ᱠᱷᱚᱱ ᱜᱮ ᱟᱨᱚᱵ ᱠᱚᱫᱚ ᱟᱵᱚ ᱥᱤᱧᱚᱛ ᱫᱤᱥᱚᱢ ᱥᱟᱞᱟᱜ ᱵᱟᱹᱱᱤᱡᱽ ᱵᱮᱵᱽᱥᱟ ᱫᱚ ᱛᱟᱦᱮᱸ ᱠᱟᱱ ᱛᱟᱠᱚᱣᱟ ᱯᱟᱞᱮ᱾ ᱵᱮᱵᱽᱥᱟ ᱵᱮᱵᱽᱥᱟ ᱛᱮ ᱥᱤᱧᱚᱛ ᱫᱤᱥᱚᱢ ᱠᱷᱚᱱ ᱱᱚᱣᱟ ᱦᱩᱫᱤᱥ ᱫᱚᱠᱚ ᱜᱷᱮᱸᱴ ᱤᱫᱤ ᱟᱠᱟᱫᱟ᱾ ᱱᱚᱝᱠᱟᱱ ᱟᱸᱥ ᱫᱚᱦᱚ ᱠᱟᱛᱮ ᱜᱮ ᱵᱟᱦᱨᱮ ᱫᱤᱥᱚᱢ ᱨᱮᱱ ᱵᱤᱫᱽᱣᱟᱱ ᱠᱚᱫᱚ ᱟᱵᱚ ᱵᱷᱟᱨᱚᱛ ᱫᱤᱥᱚᱢ ᱨᱮ ᱡᱤᱨᱳ ᱨᱮᱭᱟᱜ ᱨᱮᱦᱮᱫ ᱯᱟᱸᱡᱟ ᱠᱚ ᱥᱮᱴᱮᱨ ᱞᱮᱱᱟ᱾ ᱩᱱᱠᱩ ᱦᱚᱸ ᱜᱚᱴᱟ ᱵᱷᱟᱨᱚᱛ ᱫᱤᱥᱚᱢ ᱪᱷᱟᱱᱵᱤᱱ ᱠᱟᱛᱮ ᱯᱟᱸᱡᱟ ᱯᱟᱸᱡᱟ ᱛᱮ ᱟᱵᱚ ᱠᱷᱮᱨᱣᱟᱞ ᱠᱚᱣᱟᱜ ᱡᱟᱦᱮᱨ ᱵᱚᱸᱜᱟᱱ ᱠᱷᱚᱲ ᱠᱚ ᱧᱮᱞ ᱠᱮᱫᱟ᱾ ᱠᱩᱞᱤ ᱠᱩᱯᱞᱤ ᱛᱮᱠᱚ ᱵᱟᱰᱟᱭ ᱠᱮᱫᱟ, ᱱᱚᱣᱟ ᱢᱟ ᱚᱣᱟᱝ ᱨᱮᱭᱟᱜ ᱜᱮ ᱪᱤᱛᱟᱹᱨ᱾ ᱠᱷᱮᱨᱣᱟᱞ ᱠᱚᱣᱟᱜ ᱯᱮᱱᱮ ᱯᱩᱨᱤ ᱢᱮᱱᱫᱚ ᱥᱚᱨᱚᱜᱽᱯᱩᱨᱤ, ᱢᱚᱧᱪᱚᱯᱩᱨᱤ ᱟᱨ ᱯᱟᱛᱟᱞᱯᱩᱨᱤ ᱨᱮᱭᱟᱜ ᱜᱮ ᱥᱟᱢᱲᱟᱣ ᱥᱩᱢᱩᱝ ᱪᱤᱛᱟᱹᱨ ᱠᱟᱱ᱾ ᱟᱨ ᱱᱚᱣᱟ ᱥᱚᱨᱜᱚᱯᱩᱨᱤ ᱢᱟ ᱧᱮᱞᱛᱮ ᱟᱹᱭᱠᱟᱹᱣᱛᱮ ᱵᱟᱝᱜᱮᱢ ᱫᱤᱥᱟᱹ ᱢᱩᱪᱟᱹᱫ ᱫᱟᱲᱮᱭᱟᱜᱼᱟ᱾ ᱟᱫᱚ ᱱᱚᱣᱟ ᱜᱮᱛᱚ ᱢᱟᱦᱟ ᱥᱩᱱᱱᱚ ᱪᱮ ᱡᱤᱨᱳ ᱫᱚ᱾ ᱢᱟ ᱟᱫᱚ ᱠᱷᱮᱨᱣᱟᱞ ᱡᱟᱦᱮᱨ ᱨᱮ ᱥᱟᱭᱮᱱᱥ ᱨᱮᱭᱟᱜ ᱡᱮᱛᱮ ᱠᱷᱚᱱ ᱢᱟᱨᱟᱝ ᱮᱱᱮᱢ ᱡᱤᱨᱳ ᱪᱮ ᱠᱷᱚᱸᱰ ᱨᱮᱭᱟᱜ ᱵᱩᱠᱟᱹ ᱛᱚᱯᱟ ᱢᱟᱠᱚ ᱧᱟᱢ ᱴᱷᱤᱠ ᱟᱠᱟᱫᱟ᱾ ᱟᱨ ᱤᱱᱟᱹ ᱠᱷᱟᱹᱛᱤᱨ ᱜᱮ ᱫᱷᱟᱹᱨᱛᱤ ᱨᱮᱱ ᱵᱤᱜᱽᱜᱟᱱᱤᱠ ᱠᱚ ᱡᱤᱨᱳ ᱨᱮᱭᱟᱜ ᱮᱛᱚᱦᱚᱵ ᱫᱚ ᱥᱤᱧᱚᱛ ᱫᱤᱥᱚᱢ ᱨᱮᱭᱟᱜ ᱠᱷᱮᱨᱣᱟᱞ ᱵᱟᱠᱷᱳᱞ ᱜᱮ ᱠᱟᱱᱟ ᱢᱮᱱᱛᱮ ᱞᱟᱹᱭ ᱛᱮᱠᱚ ᱵᱚᱲᱦᱮᱭᱮᱱᱟ᱾ ᱟᱨ ᱫᱷᱟᱹᱨᱛᱤ ᱨᱮᱱ ᱦᱚᱲ ᱱᱚᱣᱟ ᱠᱟᱛᱷᱟ ᱵᱟᱝ ᱠᱚ ᱨᱚᱲ ᱩᱰᱩᱠ ᱞᱮᱠᱷᱟᱱ ᱟᱵᱚ ᱠᱷᱮᱨᱣᱟᱞ ᱠᱚᱫᱚ ᱵᱚᱱ ᱚᱠᱟᱭᱮᱱ ᱛᱮ? ᱟᱵᱚ ᱜᱮ ᱫᱷᱟᱹᱨᱛᱤ ᱨᱮᱱ ᱦᱚᱲ ᱵᱚᱱ ᱞᱟᱹᱭ ᱟᱸᱡᱚᱢ ᱟᱠᱚᱣᱟ᱾ ᱛᱚ ᱜᱟᱛᱮ ᱠᱚ, ᱧᱮᱞ ᱠᱮᱫᱟ ᱵᱚᱱ ᱡᱤᱨᱳ ᱨᱮᱭᱟᱜ ᱮᱱᱮᱢ ᱫᱚ ᱠᱷᱮᱨᱣᱟᱞ ᱠᱚᱣᱟᱜ ᱠᱟᱱ ᱜᱮᱭᱟ᱾ ᱢᱮᱱᱠᱷᱟᱱ ᱱᱤᱛᱚᱜᱟᱜ ᱤᱱᱴᱟᱨᱱᱮᱴ ᱡᱟᱢᱟᱱᱟ ᱨᱮᱵᱚᱱ ᱧᱮᱞᱟ ᱪᱮ ᱡᱤᱨᱳ ᱨᱮᱭᱟᱜ ᱟᱵᱤᱥᱠᱟᱨᱚᱠ ᱫᱚ ᱟᱨᱭᱚᱵᱷᱚᱴ ᱠᱟᱱᱟᱭ, ᱵᱷᱟᱨᱚᱛ ᱫᱤᱥᱚᱢ ᱠᱷᱚᱱᱟᱜ᱾ ᱢᱮᱱᱠᱷᱟᱱ ᱱᱚᱣᱟ ᱫᱚ ᱥᱟᱹᱦᱤ ᱵᱟᱹᱱᱩᱜᱼᱟ ᱪᱮ ᱟᱨᱭᱚᱵᱷᱚᱴ 5ᱢᱤ ᱥᱟᱹᱫᱤ ᱨᱮ ᱡᱤᱨᱳ ᱠᱷᱚᱡᱽ ᱟᱠᱟᱫᱟᱭ᱾ ᱛᱚ ᱦᱟᱡᱟᱨᱚ ᱥᱟᱞ ᱞᱟᱦᱟ ᱨᱮ ᱨᱟᱵᱚᱱᱟᱜ 10 ᱜᱚᱴᱟᱝ ᱵᱚᱦᱚᱜ ᱪᱮᱫ ᱞᱮᱠᱟ ᱠᱚ ᱞᱮᱠᱷᱟ ᱠᱮᱫᱟ? ᱱᱤᱛᱚᱜᱟᱜ ᱚᱠᱛᱚ ᱨᱮ ᱠᱷᱮᱨᱣᱟᱞ ᱠᱚᱣᱟᱜ ᱱᱟᱜᱟᱢ ᱵᱮᱥ ᱛᱮᱵᱚᱱ ᱵᱟᱰᱟᱭ ᱢᱟ᱾ ᱥᱟᱱᱟᱢ ᱠᱚ ᱡᱚᱦᱟᱨ᱾